ᱮᱛᱚᱦᱚᱵ ᱨᱮᱫᱚ ᱯᱮ ᱟᱸᱡᱚᱢᱟ ᱠᱟᱹᱦᱱᱤ ᱢᱟᱹᱭᱞᱟᱹ, ᱞᱟᱹᱭ ᱮᱫᱟᱭ ᱥᱟᱨᱚᱫᱟ ᱯᱨᱚᱥᱟᱫᱽ ᱠᱤᱥᱠᱩ᱾ ᱪᱮᱫ ᱪᱚᱝ ᱥᱮᱛᱟᱜ ᱠᱷᱚᱱ ᱟᱯᱟᱦᱚᱱ ᱢᱩᱵᱤᱞ ᱢᱩᱵᱤᱞᱚᱜ ᱠᱟᱱᱟ ᱵᱮᱱ? ᱤᱧ ᱫᱚ ᱵᱷᱟᱞᱟ ᱮᱠᱟᱞ ᱵᱷᱟᱹᱜᱤ ᱵᱟᱹᱧ ᱵᱩᱡ ᱮᱫᱟ, ᱢᱩᱵᱤᱞ ᱛᱮ ᱡᱟ ᱦᱩᱭᱩᱜ ᱠᱟᱱᱟ᱾ ᱢᱩᱵᱤᱞ ᱫᱚ ᱵᱟᱝ ᱜᱚ, ᱢᱳᱵᱟᱭᱤᱞ᱾ ᱩᱱᱟᱹᱜ ᱵᱷᱟᱹᱜᱤ ᱨᱮᱡᱟᱞᱴ ᱠᱟᱛᱮᱫ ᱵᱤᱴᱤ ᱢᱟᱫᱽᱫᱷᱚᱢᱤᱠ ᱮ ᱯᱟᱥ ᱠᱮᱫᱟᱭ᱾ ᱤᱧ ᱦᱚᱸ ᱵᱤᱴᱤ ᱠᱟᱛᱷᱟᱧ ᱮᱢᱟᱫᱮ ᱛᱟᱦᱮᱸᱫ, ᱯᱟᱥ ᱞᱮᱠᱷᱟᱱ ᱜᱮ ᱢᱳᱵᱟᱭᱤᱞ ᱤᱧ ᱠᱤᱨᱤᱧ ᱟᱢᱟ᱾ ᱚᱱᱟᱛᱤᱧ ᱞᱟᱹᱭ ᱮᱫᱟ, ᱠᱤᱨᱤᱧᱮᱫ ᱠᱷᱟᱱ ᱵᱷᱟᱹᱜᱤᱭᱟᱜ ᱜᱤᱧ ᱠᱤᱨᱤᱧ ᱟᱢᱟ᱾ ᱟᱫᱚ ᱛᱤᱱᱟᱹᱜ ᱴᱟᱠᱟ ᱞᱟᱜᱟᱜ ᱛᱮ? ᱨᱟᱦᱤ ᱟᱡ ᱜᱚᱜᱚᱣᱟᱜ ᱠᱩᱠᱞᱤ᱾ ᱛᱟ 5000 ᱴᱟᱠᱟ᱾ 5000 ᱴᱟᱠᱟ? ᱢᱤᱫᱴᱟᱝ ᱢᱩᱵᱤᱞ ᱛᱮ 5000 ᱴᱟᱠᱟ? ᱟᱨᱦᱚᱸ ᱢᱩᱵᱤᱞ ᱜᱮᱢ ᱞᱟᱹᱭ ᱮᱫᱟ? ᱚᱱᱟ ᱫᱚ ᱢᱳᱵᱟᱭᱤᱞ᱾ ᱦᱚᱸ, ᱦᱚᱸ, ᱚᱱᱟᱜᱮ᱾ ᱩᱱᱟᱹᱜ ᱴᱟᱠᱟ ᱛᱮ ᱢᱩ ᱨᱮᱭᱟᱜ ᱫᱚ ᱪᱮᱫᱟᱜ, ᱞᱩᱛᱩᱨ ᱨᱮᱭᱟᱜ ᱦᱚᱸ ᱦᱩᱭ ᱠᱚᱜᱼᱟ᱾ ᱨᱟᱦᱤ ᱢᱟᱹᱭ ᱟᱡ ᱜᱚᱜᱚᱣᱟᱜ ᱠᱟᱛᱷᱟ ᱵᱟᱭ ᱠᱩᱥᱤᱭᱟᱫᱟ᱾ ᱞᱟᱹᱭ ᱠᱮᱫᱟᱭ, ᱜᱚᱜᱚᱣᱟᱜ ᱫᱚ ᱤᱱᱟᱹ ᱢᱤᱫᱴᱟᱝ ᱜᱮ ᱪᱤᱱᱛᱟᱹ, ᱦᱚᱨᱚᱜ ᱵᱟᱸᱫᱮ ᱟᱨ ᱦᱚᱨᱚᱜ ᱵᱟᱸᱫᱮ᱾ ᱵᱟᱲᱟᱭᱟᱢ ᱜᱚ, ᱱᱚᱣᱟ ᱢᱤᱫᱴᱟᱝ ᱢᱳᱵᱟᱭᱤᱞ ᱛᱤᱱᱟᱹᱜ ᱠᱟᱹᱢᱤ ᱨᱮ ᱞᱟᱜᱟᱜᱼᱟ? ᱢᱳᱵᱟᱭᱤᱞ ᱛᱟᱦᱮᱱ ᱠᱷᱟᱱ ᱴᱟᱭᱤᱢ ᱜᱷᱩᱲᱤ ᱵᱟᱝ ᱠᱤᱨᱤᱧ ᱦᱩᱭᱩᱜᱼᱟ, ᱠᱟᱞᱠᱩᱞᱮᱴᱟᱨ, ᱰᱮᱴ, ᱠᱮᱞᱮᱱᱰᱟᱨ ᱡᱷᱚᱛᱚᱢ ᱧᱟᱢᱟ᱾ ᱱᱚᱣᱟᱛᱮ ᱯᱷᱳᱴᱳ ᱨᱟᱠᱟᱵ ᱜᱟᱱᱚᱜᱼᱟ, ᱵᱷᱤᱰᱤᱭᱳ ᱜᱟᱱᱚᱜᱼᱟ, ᱥᱮᱨᱮᱧ ᱟᱸᱡᱚᱢ ᱟᱨ ᱨᱮᱠᱚᱨᱰ ᱦᱚᱸ ᱜᱟᱱᱚᱜᱼᱟ᱾ ᱟᱨ ᱫᱩᱱᱤᱭᱟᱹ ᱨᱮᱱ ᱦᱚᱲ ᱥᱟᱞᱟᱜ ᱥᱚᱸᱜᱮ ᱥᱚᱸᱜᱮ ᱛᱮ ᱛᱤᱱᱟᱹᱜ ᱞᱟᱹᱠᱛᱤᱭᱟᱱᱟᱜ ᱠᱟᱛᱷᱟᱢ ᱞᱟᱹᱭ ᱫᱟᱲᱮᱭᱟᱜᱼᱟ᱾ ᱛᱤᱱᱟᱹᱜ ᱱᱚᱣᱟ ᱨᱮ ᱥᱩᱵᱤᱫᱷᱟ ᱢᱮᱱᱟᱜᱼᱟ, ᱚᱦᱚᱢ ᱪᱤᱱᱛᱟᱹ ᱠᱮᱭᱟ᱾ ᱨᱟᱦᱤ ᱟᱡ ᱜᱚᱜᱚᱣᱟᱜ ᱫᱚ ᱪᱮᱫ ᱦᱚᱸ ᱵᱟᱭ ᱞᱟᱹᱭ ᱞᱮᱫᱟ᱾ ᱢᱚᱱᱮ ᱢᱚᱱᱮ ᱛᱮ ᱢᱚᱱᱮ ᱡᱚᱝ ᱠᱟᱱᱟ, ᱟᱢ ᱵᱟᱵᱟ ᱠᱷᱚᱨᱚᱪᱮ ᱮᱢᱟ, ᱤᱧᱟᱹᱜ ᱫᱚ ᱪᱮᱫ? ᱯᱟᱹᱦᱤᱞ ᱱᱚᱣᱟ ᱠᱚ ᱵᱟᱝ ᱛᱟᱦᱮᱸ ᱠᱟᱱᱟ ᱢᱮᱱᱛᱮ ᱚᱞᱚᱜ ᱯᱟᱲᱦᱟᱜ ᱫᱚ ᱵᱟᱝ ᱦᱩᱭᱩᱜ ᱠᱟᱱ ᱛᱟᱦᱮᱸᱫ, ᱥᱮ ᱦᱚᱲᱟᱜ ᱞᱟᱹᱠᱛᱤ ᱨᱮ ᱠᱟᱹᱢᱤ ᱵᱟᱝ ᱦᱩᱭᱩᱜ ᱠᱟᱱ ᱛᱟᱦᱮᱸᱫ᱾ ᱡᱚᱛᱚ ᱥᱚᱵ ᱩᱞᱯᱷᱟᱹ ᱠᱷᱚᱨᱚᱪ᱾ ᱨᱟᱦᱤ ᱫᱚ ᱦᱳᱥᱴᱮᱞ ᱨᱮ ᱛᱟᱦᱮᱸ ᱠᱟᱛᱮ ᱯᱟᱲᱦᱟᱜ ᱠᱟᱱᱟᱭ᱾ ᱞᱟᱹᱠᱛᱤ ᱨᱮᱢᱟ ᱦᱮᱸ ᱜᱮ, ᱞᱟᱹᱠᱛᱤ ᱵᱟᱝ ᱛᱟᱦᱮᱸ ᱨᱮᱦᱚᱸ ᱚᱲᱟᱜ ᱨᱮ ᱯᱷᱳᱱᱟᱭ, ᱢᱳᱵᱟᱭᱤᱞ ᱨᱮ ᱠᱷᱮᱞᱟᱭ, ᱥᱮᱨᱮᱧ ᱟᱸᱡᱚᱢᱟᱭ᱾ ᱫᱤᱱᱟᱹᱢ ᱥᱟᱨᱟ ᱜᱷᱟᱹᱲᱤᱡ ᱫᱚ ᱚᱱᱟ ᱦᱚᱸ ᱵᱷᱟᱹᱜᱤ ᱫᱚ ᱵᱟᱝ ᱵᱩᱡᱷᱟᱹᱜᱼᱟ᱾ ᱥᱟᱺᱜᱤᱧ ᱨᱮᱱ ᱦᱚᱲ ᱥᱩᱨ ᱨᱮᱢ ᱨᱚᱲᱟᱭ ᱠᱷᱟᱱ ᱞᱮᱠᱟᱱ ᱨᱚᱢᱚᱡᱽ ᱢᱮᱥᱤᱱ ᱛᱟᱦᱮᱱ ᱛᱩᱞᱩᱡ ᱨᱚᱲ ᱜᱟᱞᱢᱟᱨᱟᱣ ᱵᱮᱜᱚᱨ ᱛᱤᱨᱯᱤᱛ ᱵᱩᱡᱷᱟᱹᱜ ᱛᱮ᱾ ᱢᱮᱱᱠᱷᱟᱱ ᱪᱤᱠᱟᱹᱭᱟᱭ? ᱜᱟᱛᱮ ᱠᱚᱣᱟᱜ ᱢᱳᱵᱟᱭᱤᱞ ᱱᱟᱢᱵᱟᱨ ᱦᱚᱸᱛᱚ ᱵᱟᱭ ᱵᱟᱲᱟᱭᱟ᱾ ᱨᱟᱦᱤ ᱫᱚ ᱜᱟᱛᱮ ᱠᱚᱣᱟᱜ ᱢᱳᱵᱟᱭᱤᱞ ᱱᱟᱢᱵᱟᱨ ᱯᱤᱪᱷᱟᱹᱭ ᱫᱷᱩᱨᱟᱹᱣ ᱮᱱᱟ᱾ ᱦᱮᱞᱳ᱾ ᱨᱟᱦᱤ ᱛᱮᱞᱟ ᱠᱮᱫᱟ, ᱦᱮᱞᱳ, ᱤᱧ ᱥᱟᱣᱱᱟᱧ ᱞᱟᱹᱭ ᱮᱫᱟ, ᱪᱮᱫ ᱞᱮᱠᱟ ᱢᱮᱱᱟᱢᱟ? ᱤᱧ ᱫᱚ ᱵᱷᱟᱹᱜᱤ ᱵᱟᱹᱱᱩᱧᱟ᱾ ᱥᱟᱨᱟᱫᱤᱱ ᱟᱢᱟᱜ ᱯᱷᱳᱱ ᱞᱟᱹᱜᱤᱫ ᱛᱮ ᱠᱚᱭᱚᱜ ᱠᱟᱜ ᱦᱩᱭᱩᱜ ᱛᱤᱧᱟ᱾ ᱪᱮᱫᱟᱜ ᱚᱯᱷᱤᱥ ᱴᱟᱭᱤᱢ ᱵᱟᱫ ᱠᱟᱛᱮᱫ ᱥᱮᱛᱟᱜ ᱵᱟᱝᱠᱷᱟᱱ ᱟᱹᱭᱩᱵ ᱦᱚᱸᱛᱚᱢ ᱯᱷᱳᱱ ᱫᱟᱲᱮ ᱠᱮᱭᱟ? ᱱᱤᱛ ᱛᱟᱞᱟ ᱧᱤᱫᱟᱹ ᱦᱟᱹᱵᱤᱡ ᱟᱢ ᱞᱟᱹᱜᱤᱫ ᱤᱧ ᱵᱮᱸᱜᱮᱫ ᱟᱠᱟᱫᱟ᱾ ᱨᱟᱦᱤᱭᱟᱜ ᱩᱥᱟᱹᱫ ᱟᱲᱟᱝ᱾ ᱟᱞᱚᱢ ᱵᱷᱟᱹᱵᱤᱛᱚᱜᱼᱟ, ᱫᱤᱞᱞᱤ ᱨᱮᱭᱟᱜ ᱚᱯᱷᱤᱥ ᱠᱟᱹᱢᱤ ᱜᱮ ᱱᱚᱝᱠᱟ᱾ ᱚᱠᱛᱚ ᱵᱟᱹᱱᱩᱜᱼᱟ, ᱚᱯᱷᱤᱥᱟᱨ ᱦᱩᱭ ᱞᱮᱱᱠᱷᱟᱱ ᱡᱟ ᱦᱩᱭᱩᱜᱼᱟ᱾ ᱟᱪᱪᱷᱟ, ᱮᱱᱦᱚᱸ ᱚᱠᱛᱚᱧ ᱧᱟᱢ ᱞᱮᱠᱷᱟᱱ ᱜᱤᱧ ᱯᱷᱳᱱ ᱟᱢᱟ᱾ ᱱᱚᱝᱠᱟ ᱠᱟᱛᱮᱫ ᱧᱤᱫᱟᱹ ᱨᱮᱭᱟᱜ ᱯᱷᱳᱱ ᱜᱟᱞᱢᱟᱨᱟᱣ ᱜᱟᱹᱦᱤᱨ ᱠᱷᱚᱱ ᱜᱟᱹᱦᱤᱨ ᱪᱟᱞᱟᱜᱼᱟ᱾ ᱫᱤᱱᱟᱹᱢ ᱛᱟᱞᱟ ᱟᱸᱫᱷᱟ ᱧᱤᱫᱟᱹ ᱠᱤᱱ ᱜᱟᱞᱢᱟᱨᱟᱣᱟ᱾ ᱟᱹᱰᱤ ᱜᱷᱟᱹᱲᱤᱡ ᱠᱷᱟᱭ ᱠᱷᱚᱭ ᱵᱟᱹᱭ ᱵᱟᱹᱭ ᱟᱲᱟᱝ ᱛᱮ᱾ ᱯᱷᱳᱱ ᱠᱷᱚᱨᱚᱪ ᱤᱠᱷᱟᱹᱱ ᱨᱟᱹᱦᱤ ᱫᱚ ᱵᱟᱝ ᱞᱟᱜᱟᱣᱮ ᱠᱟᱱᱟ᱾ ᱥᱟᱣᱱᱟᱣᱟᱜ ᱱᱚᱢᱵᱚᱨ ᱨᱮ ᱢᱤᱫ ᱫᱷᱟᱣ ᱢᱤᱥ ᱠᱚᱞ ᱞᱮᱠᱷᱟᱱ ᱜᱮᱭ ᱯᱷᱳᱱ ᱨᱩᱣᱟᱹᱲᱟᱭ᱾ ᱯᱷᱳᱱ ᱫᱚ ᱱᱮᱥᱟ ᱞᱮᱠᱟ ᱦᱩᱭᱮᱱᱟ᱾ ᱧᱮᱯᱮᱞ ᱧᱟᱯᱟᱢ ᱨᱮᱭᱟᱜ ᱟᱸᱥ ᱯᱷᱳᱱ ᱛᱮᱠᱤᱱ ᱯᱩᱨᱟᱹᱣ ᱮᱫᱟ᱾ ᱥᱟᱣᱱᱟ ᱥᱟᱶ ᱩᱯᱨᱩᱢ ᱢᱤᱫ ᱥᱮᱨᱢᱟ ᱜᱟᱱ ᱦᱩᱭᱩᱜ ᱠᱟᱱ ᱨᱮᱦᱚᱸ ᱢᱚᱴᱷᱮ ᱵᱟᱨ ᱫᱷᱟᱣ ᱠᱤᱱ ᱧᱟᱯᱟᱢ ᱠᱟᱱᱟ᱾ ᱱᱤᱭᱟᱹ ᱯᱮ ᱪᱟᱸᱫᱚ ᱢᱟᱲᱟᱝ ᱚᱲᱟᱜ ᱠᱷᱚᱱ ᱠᱚᱞᱮᱡᱽ ᱦᱤᱡᱩᱜ ᱡᱚᱦᱚᱜ ᱵᱟᱸᱠᱩᱲᱟ ᱨᱮ ᱧᱟᱯᱟᱢ ᱠᱟᱛᱮᱫ ᱟᱡ ᱫᱚ ᱫᱩᱨᱜᱟᱯᱩᱨ ᱠᱷᱚᱱ ᱴᱨᱮᱱ ᱛᱮ ᱫᱤᱞᱞᱤ, ᱨᱟᱹᱦᱤ ᱫᱚ ᱠᱚᱞᱮᱡᱽ ᱦᱳᱥᱴᱮᱞ ᱛᱮᱭ ᱦᱮᱡ ᱮᱱᱟ᱾ ᱞᱮᱠᱷᱟ ᱞᱮᱠᱷᱟᱛᱮ 12 ᱠᱞᱟᱥ ᱨᱮᱭᱟᱜ ᱢᱩᱪᱟᱹᱫ ᱵᱤᱰᱟᱹᱣ, ᱡᱚᱭᱮᱱᱴ ᱮᱱᱴᱨᱟᱱᱥ ᱨᱮᱭᱟᱜ ᱵᱤᱰᱟᱹᱣ ᱥᱮᱴᱮᱨ ᱮᱱᱟ᱾ ᱨᱟᱹᱦᱤ ᱵᱤᱰᱟᱹᱣ ᱮ ᱮᱢ ᱠᱮᱫᱟ᱾ ᱪᱮᱫ ᱞᱮᱠᱟ ᱚᱦᱚᱭ ᱞᱟᱹᱭ ᱠᱮᱭᱟ᱾ ᱵᱤᱰᱟᱹᱣ ᱢᱩᱪᱟᱹᱫ ᱫᱤᱱ ᱫᱚ ᱱᱩᱱᱟᱹᱜ ᱨᱟᱹᱥᱠᱟᱹ ᱨᱟᱣᱟᱞᱮ ᱵᱩᱡᱷᱟᱹᱣ ᱮᱱᱟ, ᱪᱮᱬᱮ ᱞᱮᱠᱟ ᱩᱰᱟᱹᱜ ᱥᱟᱱᱟᱭᱮ ᱠᱟᱱᱟ᱾ ᱥᱟᱣᱱᱟ ᱥᱟᱶ ᱧᱟᱯᱟᱢ ᱞᱟᱹᱜᱤᱫ ᱛᱤ ᱛᱤᱨᱭᱟᱹᱣ ᱠᱟᱛᱮ ᱫᱟᱹᱲ ᱪᱟᱞᱟᱜ ᱥᱟᱱᱟᱭᱮ ᱠᱟᱱᱟ᱾ ᱯᱷᱳᱱ ᱛᱮᱠᱤᱱ ᱜᱟᱞᱢᱟᱨᱟᱣ ᱜᱚᱴᱟ ᱠᱮᱫᱟ, ᱜᱟᱯᱟ ᱵᱟᱫ ᱢᱮᱭᱟᱝ ᱫᱩᱨᱜᱟᱯᱩᱨ ᱨᱮᱞ ᱥᱴᱮᱥᱚᱱ ᱨᱮᱠᱤᱱ ᱧᱟᱯᱟᱢᱟ᱾ ᱟᱨ ᱮᱱ ᱦᱤᱞᱳᱜ ᱫᱚ ᱦᱳᱥᱴᱮᱞ ᱨᱮ ᱛᱟᱦᱮᱸ ᱠᱟᱛᱮ ᱫᱤᱱᱟᱹᱢ ᱠᱤᱱ ᱨᱩᱣᱟᱹᱲᱟ᱾ ᱨᱟᱹᱦᱤ ᱫᱚ ᱟᱡ ᱞᱟᱹᱜᱤᱫ ᱛᱮ ᱫᱩᱞᱟᱹᱲ ᱪᱤᱱᱦᱟᱹ ᱞᱮᱠᱟᱛᱮ ᱪᱮᱫ ᱮ ᱟᱹᱜᱩᱭᱮᱫᱟ, ᱚᱱᱟ ᱦᱚᱸᱭ ᱫᱤᱥᱟᱹ ᱟᱫᱮᱭᱟ᱾ ᱱᱮᱰᱟ ᱫᱤᱱ ᱨᱮ ᱥᱟᱣᱱᱟ ᱟᱨ ᱨᱟᱹᱦᱤ ᱫᱩᱨᱜᱟᱯᱩᱨ ᱨᱮᱠᱤᱱ ᱧᱟᱯᱟᱢ ᱮᱱᱟ᱾ ᱠᱤᱫᱩᱵ ᱡᱚᱢ ᱠᱟᱛᱮ ᱧᱤᱫᱟᱹ ᱫᱚ ᱟᱹᱠᱤᱱ ᱜᱮ ᱮᱨᱟ ᱦᱮᱨᱮᱞ ᱩᱯᱨᱩᱢ ᱮᱢ ᱠᱟᱛᱮ ᱦᱳᱴᱮᱞ ᱨᱮᱠᱤᱱ ᱛᱟᱦᱮᱸᱭᱮᱱᱟ᱾ ᱥᱟᱺᱜᱤᱧ ᱥᱟᱺᱜᱤᱧ ᱯᱷᱳᱱ ᱛᱮ ᱨᱚᱯᱚᱲ ᱨᱮᱭᱟᱜ ᱟᱸᱥ ᱠᱩᱠᱢᱩ ᱠᱤᱱ ᱥᱟᱹᱨᱤ ᱠᱮᱫᱟ᱾ ᱢᱟᱞᱟ ᱢᱩᱫᱟᱹᱢ ᱠᱤᱱ ᱮᱯᱮᱢ ᱪᱟᱯᱟᱞ ᱮᱱᱟ᱾ ᱫᱚᱥᱟᱨ ᱦᱤᱞᱳᱜ ᱵᱮᱨᱮᱫ ᱠᱟᱛᱮ ᱵᱮᱲᱟ ᱨᱟᱠᱟᱵ ᱮᱱᱟ᱾ ᱟᱵ ᱦᱩᱛᱩᱢ ᱯᱷᱟᱨᱪᱟᱭᱮᱱᱟᱭ᱾ ᱦᱳᱴᱮᱞ ᱠᱷᱚᱱ ᱚᱰᱚᱠ ᱢᱟ ᱵᱟᱝ ᱥᱟᱱᱟ ᱠᱟᱱ, ᱮᱱᱦᱚᱸ ᱚᱰᱚᱠ ᱦᱩᱭᱩᱜᱼᱟ᱾ ᱨᱟᱹᱦᱤᱭᱟᱜ ᱢᱟ ᱦᱳᱥᱴᱮᱞ ᱪᱷᱩᱴᱤ ᱟᱠᱟᱱ ᱛᱮ ᱚᱲᱟᱜ ᱛᱮᱭ ᱪᱟᱞᱟᱜᱼᱟ᱾ ᱥᱟᱣᱱᱟ ᱫᱚ ᱪᱷᱩᱴᱤ ᱦᱟᱛᱟᱣ ᱠᱟᱛᱮ ᱦᱤᱡᱩᱜ ᱠᱟᱱᱟᱭ᱾ ᱫᱤᱥᱚᱢ ᱚᱲᱟᱜ ᱨᱮ ᱟᱡ ᱜᱚᱜᱚᱭ ᱦᱤᱨᱤ ᱛᱚᱨᱟᱭᱮᱭᱟᱭ᱾ ᱵᱟᱱᱟ ᱦᱚᱲ ᱜᱮ ᱦᱳᱴᱮᱞ ᱠᱷᱚᱱ ᱚᱰᱚᱠ ᱠᱟᱛᱮ ᱢᱤᱫ ᱵᱟᱥ ᱨᱮ ᱠᱤᱱ ᱫᱮᱡ ᱮᱱᱟ᱾ ᱨᱟᱹᱦᱤ ᱫᱚ ᱢᱟᱲᱟᱝ ᱛᱮᱭ ᱯᱷᱮᱰᱚᱜᱼᱟ, ᱥᱟᱣᱱᱟ ᱫᱚ ᱟᱨᱦᱚᱸ 1 ᱜᱷᱚᱱᱴᱟ ᱛᱟᱭᱚᱢ᱾ ᱨᱟᱹᱦᱤᱭᱟᱜ ᱯᱷᱮᱰᱚᱜ ᱴᱷᱟᱶ ᱥᱮᱴᱮᱨ ᱦᱤᱡᱩᱜ ᱠᱟᱱᱟ᱾ ᱨᱟᱹᱦᱤ ᱵᱤᱫᱟᱹᱜ ᱢᱟᱲᱟᱝ ᱵᱟᱲᱟᱭ ᱥᱟᱱᱟ ᱞᱮᱫᱮᱭᱟ, ᱫᱤᱞᱞᱤ ᱛᱮ ᱛᱤᱥᱮ ᱨᱩᱣᱟᱹᱲ ᱠᱟᱱᱟ᱾ ᱥᱟᱣᱱᱟ ᱫᱚ 1 ᱪᱟᱸᱫᱚ ᱛᱟᱭᱚᱢ ᱚᱯᱷᱤᱥ ᱛᱮᱭ ᱨᱩᱣᱟᱹᱲᱟ᱾ 1 ᱪᱟᱸᱫᱚ ᱛᱟᱭᱚᱢ? ᱢᱮᱱᱠᱷᱟᱱ ᱠᱩᱠᱞᱤ ᱫᱚ ᱵᱟᱭ ᱫᱚᱦᱚ ᱫᱟᱲᱮᱭᱟᱫᱟᱭ, ᱵᱚᱨᱚᱝ ᱱᱤᱭᱟᱹ ᱦᱮᱡ ᱨᱮ ᱟᱨᱦᱚᱸ ᱛᱤᱥ ᱠᱤᱱ ᱧᱟᱯᱟᱢᱟ ᱜᱚᱴᱟ ᱠᱮᱫᱟ ᱠᱤᱱ᱾ ᱫᱟᱨᱟᱭ ᱦᱟᱯᱛᱟ ᱨᱚᱵᱤᱵᱟᱨ ᱦᱤᱞᱳᱜ ᱪᱚᱠ ᱵᱟᱡᱟᱨ ᱵᱟᱲᱮ ᱵᱩᱴᱟᱹ ᱨᱮ᱾ ᱴᱟᱴᱟ ᱵᱟᱭ ᱵᱟᱭ ᱠᱟᱛᱮᱫ ᱮᱱ ᱦᱤᱞᱳᱜ ᱠᱤᱱ ᱵᱷᱤᱱᱟᱹᱭᱮᱱᱟ᱾ ᱵᱟᱱᱟ ᱦᱚᱲ ᱚᱲᱟᱜ ᱨᱮ ᱛᱟᱦᱮᱸ ᱠᱟᱛᱮᱫ ᱯᱷᱳᱱ ᱫᱚ ᱞᱮᱛᱟᱲ ᱛᱟᱦᱮᱸᱭᱮᱱᱟ᱾ ᱯᱷᱳᱱ ᱨᱮᱭᱟᱜ ᱚᱠᱛᱚ ᱫᱚ ᱵᱟᱹᱱᱩᱜᱼᱟ᱾ ᱥᱮᱛᱟᱜ, ᱛᱤᱠᱤᱱ, ᱟᱹᱭᱩᱵ, ᱧᱤᱫᱟᱹ ᱨᱮᱭᱟᱜ ᱵᱟᱪᱷᱟᱣ ᱵᱟᱹᱱᱩᱜᱼᱟ᱾ ᱱᱚᱝᱠᱟ ᱜᱮ ᱪᱟᱞᱟᱣ ᱤᱫᱤᱜ ᱠᱟᱱᱟ᱾ ᱢᱤᱫ ᱪᱟᱸᱫᱟ ᱨᱮ ᱵᱟᱨ ᱯᱮ ᱫᱷᱟᱣ ᱠᱤᱱ ᱧᱟᱯᱟᱢ ᱮᱱᱟ᱾ ᱵᱟᱡᱟᱨ ᱨᱮᱭᱟᱜ ᱪᱟ ᱫᱚᱠᱟᱱ, ᱞᱟᱹᱰᱩ ᱫᱚᱠᱟᱱ ᱥᱟᱱᱟᱢ ᱠᱤᱱ ᱫᱩᱲᱩᱵ ᱯᱩᱨᱟᱹᱣ ᱠᱮᱫᱟ᱾ ᱵᱷᱤᱱᱟᱹᱜ ᱵᱟᱝ ᱥᱟᱱᱟᱣᱟ, ᱵᱟᱡᱟᱨ ᱨᱮᱭᱟᱜ ᱦᱳᱴᱮᱞ ᱨᱮᱠᱤᱱ ᱛᱟᱦᱮᱱᱟ᱾ ᱥᱟᱣᱱᱟ ᱢᱤᱫ ᱪᱟᱸᱫᱚ ᱵᱟᱝ ᱠᱟᱛᱮ ᱟᱨᱦᱚᱸ 15 ᱫᱤᱱ ᱛᱟᱦᱮᱸ ᱠᱟᱛᱮ ᱟᱭᱟᱜ ᱠᱟᱹᱢᱤ ᱴᱷᱟᱶ ᱮ ᱪᱟᱞᱟᱣ ᱮᱱᱟ᱾ ᱨᱟᱹᱦᱤ ᱫᱚ ᱵᱤᱰᱟᱹᱣ ᱨᱮᱭᱟᱜ ᱚᱨᱡᱚ ᱧᱟᱢᱛᱮ ᱵᱤᱞᱚᱢ ᱜᱮᱭᱟ, ᱚᱲᱟᱜ ᱨᱮᱜᱮ ᱢᱮᱱᱟᱭᱟ᱾ ᱟᱨᱦᱚᱸ ᱧᱤᱫᱟᱹ ᱧᱤᱫᱟᱹ ᱯᱷᱳᱱ ᱮᱦᱚᱵ ᱮᱱᱟ᱾ ᱨᱟᱹᱦᱤ ᱟᱡ ᱜᱚᱜᱚ ᱫᱚ ᱧᱤᱫᱟᱹ ᱯᱷᱳᱱ ᱛᱮ ᱜᱟᱞᱢᱟᱨᱟᱣ ᱮ ᱵᱩᱡᱷᱟᱹᱣ ᱛᱤᱭᱳᱜ ᱠᱮᱫᱟᱭ᱾ ᱨᱟᱹᱦᱤ ᱟᱡ ᱵᱟᱵᱟᱭ ᱢᱮᱛᱟᱭ ᱠᱟᱱᱟ, "ᱤᱭᱟᱹ ᱜᱚ, ᱢᱟᱹᱭ ᱫᱚ ᱧᱤᱫᱟᱹ ᱧᱤᱫᱟᱹ ᱚᱠᱚᱭ ᱥᱟᱞᱟᱜ ᱪᱚᱝ ᱫᱚᱢᱮᱭ ᱜᱟᱞᱢᱟᱨᱟᱣᱟ᱾ ᱢᱮᱛᱟᱭ ᱢᱮᱥᱮ ᱵᱩᱡᱽ ᱵᱩᱡᱽ ᱛᱮᱭ ᱜᱟᱞᱢᱟᱨᱟᱣ ᱢᱟ᱾" ᱵᱟᱨ ᱪᱟᱸᱫᱚ ᱛᱟᱭᱚᱢ ᱨᱟᱹᱦᱤᱭᱟᱜ 12 ᱠᱞᱟᱥ ᱨᱮᱭᱟᱜ ᱟᱨ ᱡᱚᱭᱮᱱᱴ ᱮᱱᱴᱨᱟᱱᱥ ᱨᱮᱱᱟᱜ ᱚᱨᱡᱚ ᱫᱚ ᱵᱟᱝ ᱚᱰᱚᱠ ᱞᱮᱱᱟ᱾ ᱛᱚᱵᱮ ᱚᱱᱟ ᱠᱤᱱ ᱵᱤᱰᱟᱹᱣ ᱮᱢ ᱛᱟᱭᱚᱢ ᱥᱟᱣᱱᱟ ᱛᱩᱞᱩᱡ ᱫᱩᱞᱟᱹᱲ ᱫᱩᱯᱩᱞᱟᱹᱲ ᱨᱮᱭᱟᱜ ᱚᱨᱡᱚ ᱨᱟᱹᱦᱤᱭ ᱵᱩᱡᱷᱟᱹᱣ ᱧᱟᱢ ᱠᱮᱫᱟ᱾ ᱱᱚᱣᱟ ᱚᱨᱡᱚ ᱨᱮᱭᱟᱜ ᱠᱟᱛᱷᱟ ᱢᱟ ᱚᱠᱚᱭ ᱦᱚᱸ ᱵᱟᱭ ᱞᱟᱹᱭ ᱫᱟᱲᱮᱭᱟᱠᱚ ᱠᱟᱱᱟ᱾ ᱥᱟᱣᱱᱟ ᱜᱮ ᱢᱮᱛᱟᱭ ᱦᱩᱭᱩᱜᱼᱟ, ᱪᱮᱫᱟᱜ ᱥᱮ ᱱᱚᱣᱟ ᱫᱚ ᱥᱟᱣᱱᱟᱣᱟᱜ ᱠᱟᱨᱫᱷᱟᱹᱱᱤ ᱛᱮᱜᱮ᱾ ᱧᱟᱯᱟᱢ ᱞᱟᱹᱜᱤᱫ ᱨᱟᱹᱦᱤ ᱪᱷᱟᱴᱯᱟᱴᱟᱜ ᱠᱟᱱᱟ, ᱥᱟᱣᱱᱟ ᱞᱚᱜᱚᱱ ᱜᱮ ᱦᱤᱡᱩᱜ ᱢᱟᱭ᱾ ᱵᱮᱛᱚᱱ ᱟᱛᱟᱝ ᱠᱟᱛᱮ ᱥᱟᱣᱱᱟ ᱦᱤᱡᱩᱜ ᱮ ᱞᱟᱹᱭ ᱠᱮᱫᱟ᱾ ᱨᱮᱞ ᱨᱮᱭᱟᱜ ᱨᱤᱡᱟᱨᱵᱷᱮᱥᱚᱱ ᱧᱟᱢ ᱠᱟᱛᱮ ᱦᱤᱡᱩᱜ ᱨᱮᱭᱟᱜ ᱫᱤᱱ ᱯᱷᱳᱱ ᱠᱟᱛᱮ ᱨᱟᱹᱦᱤᱭ ᱢᱮᱛᱟᱫᱮᱭᱟ᱾ ᱚᱱᱟ ᱫᱤᱱ ᱟᱨ ᱚᱠᱛᱚ ᱨᱮ ᱨᱟᱹᱦᱤ ᱫᱩᱨᱜᱟᱹᱯᱩᱨ ᱥᱴᱮᱥᱚᱱ ᱛᱮᱭ ᱥᱮᱴᱮᱨ ᱮᱱᱟ᱾ ᱥᱟᱣᱱᱟ ᱟᱨ ᱨᱟᱹᱦᱤ ᱠᱤᱱ ᱧᱟᱯᱟᱢ ᱮᱱᱟ᱾ ᱡᱟᱣ ᱫᱤᱱ ᱞᱮᱠᱟᱜᱮ ᱧᱟᱯᱟᱢ ᱨᱚᱯᱚᱲ ᱠᱤᱫᱩᱵ ᱠᱟᱛᱮ ᱦᱳᱴᱮᱞ ᱨᱮᱠᱤᱱ ᱨᱟᱠᱟᱵ ᱮᱱᱟ᱾ ᱠᱟᱛᱷᱟ ᱠᱟᱛᱷᱟ ᱛᱮ ᱱᱤᱭᱟᱹ ᱫᱷᱟᱣ ᱫᱚ ᱥᱟᱣᱱᱟ ᱛᱟᱠᱚ ᱚᱲᱟᱜ ᱪᱟᱞᱟᱜ ᱮ ᱞᱟᱹᱭ ᱠᱮᱫᱟ᱾ ᱢᱟᱲᱟᱝ ᱛᱮᱫᱚ ᱥᱟᱣᱱᱟ ᱵᱟᱭ ᱨᱮᱵᱮᱱ ᱠᱟᱱ ᱛᱟᱦᱮᱸᱫ᱾ ᱮᱠᱞᱟ ᱦᱚᱯᱚᱱ, ᱜᱚᱜᱚ ᱥᱩᱢᱩᱝ ᱥᱚᱝᱥᱟᱨ ᱨᱮ ᱪᱟᱞᱟᱜ ᱮᱴᱠᱮᱴᱚᱬᱮ ᱫᱚ ᱚᱠᱟᱨᱮ? ᱵᱚᱨᱚᱝ ᱵᱟᱠᱷᱳᱞ ᱚᱲᱟᱜ ᱨᱮ ᱛᱟᱦᱮᱱ ᱜᱚᱜᱚ ᱫᱚ ᱨᱟᱹᱥᱠᱟᱹ ᱜᱮᱭ ᱵᱩᱡᱷᱟᱹᱣᱟ᱾ ᱨᱟᱹᱦᱤᱭᱟᱜ ᱡᱩᱠᱛᱤ ᱨᱮ ᱥᱟᱣᱱᱟ ᱦᱮᱸ ᱛᱮᱜᱮ ᱦᱩᱭᱮᱱ ᱛᱟᱭᱟ᱾ ᱫᱚᱥᱟᱨ ᱦᱤᱞᱳᱜ ᱪᱟᱞᱟᱜ ᱟᱹᱠᱤᱱ, ᱢᱮᱱᱠᱷᱟᱱ ᱪᱮᱫᱟᱜ ᱮ ᱪᱟᱞᱟᱜ ᱮ ᱡᱤᱫ ᱟᱠᱟᱫᱟ, ᱵᱟᱭ ᱞᱟᱹᱭ ᱞᱮᱫᱟ᱾ ᱱᱚᱛᱮ ᱨᱟᱹᱦᱤ ᱟᱡ ᱜᱚᱜᱚ ᱫᱚ ᱜᱷᱟᱹᱲᱤ ᱜᱷᱟᱹᱲᱤ ᱢᱮᱛᱟᱭ ᱠᱟᱱᱟᱭ, "ᱢᱟᱥᱮ ᱜᱚ, ᱟᱨ ᱢᱤᱫ ᱫᱷᱟᱣ ᱯᱷᱳᱱ ᱞᱮᱜᱟᱭ ᱢᱮ, ᱢᱟᱹᱭ ᱫᱚ ᱜᱟᱛᱮ ᱠᱩᱲᱤᱭᱟᱜ ᱚᱲᱟᱜ ᱛᱮᱭ ᱥᱮᱴᱮᱨ ᱟᱠᱟᱱᱟ ᱥᱮ ᱵᱟᱝ?" ᱛᱤᱱᱟᱹᱜ ᱫᱷᱟᱣ ᱤᱧ ᱢᱮᱛᱟᱢᱟ, ᱢᱳᱵᱟᱭᱤᱞ ᱨᱮᱭᱟᱜ ᱥᱩᱭᱤᱪ ᱵᱚᱱᱫᱚ ᱜᱮᱭᱟ᱾ ᱦᱮᱸ, ᱡᱟᱹᱱᱤᱡ ᱢᱳᱵᱟᱭᱤᱞ ᱪᱟᱨᱡᱽ ᱮ ᱦᱤᱲᱤᱧ ᱟᱠᱟᱫᱟᱭ, ᱚᱱᱟᱛᱮ ᱵᱟᱝ ᱧᱟᱢᱚᱜ ᱠᱟᱱᱟ᱾ ᱨᱟᱹᱦᱤ ᱟᱡ ᱵᱟᱵᱟ ᱫᱚ ᱟᱹᱰᱤ ᱫᱷᱟᱣ ᱯᱷᱳᱱ ᱞᱟᱸᱜᱟ ᱠᱟᱛᱮ ᱮ ᱞᱟᱹᱭ ᱠᱮᱫᱟ, "ᱤᱧ ᱫᱚ ᱜᱚ ᱵᱮᱥ ᱫᱚ ᱵᱟᱹᱧ ᱵᱩᱡ ᱮᱫᱟ᱾ ᱩᱱ ᱫᱟᱨᱟ ᱛᱚ ᱚᱱᱠᱟ ᱵᱟᱝ ᱦᱩᱭ ᱟᱠᱟᱱᱟ᱾ ᱥᱟᱨᱟ ᱜᱷᱟᱹᱲᱤᱡ ᱢᱳᱵᱟᱭᱤᱞ ᱟᱛᱮ ᱮ ᱛᱟᱦᱮᱱᱟᱭ, ᱩᱱᱤ ᱦᱤᱲᱤᱧᱟᱭ? ᱤᱧ ᱫᱚ ᱵᱟᱹᱧ ᱯᱟᱹᱛᱭᱟᱹᱜ ᱠᱟᱱᱟ᱾" "ᱛᱚᱵᱮ ᱪᱮᱫ ᱮᱢ ᱢᱚᱱᱮ ᱡᱚᱝ ᱮᱫᱟ, ᱞᱟᱹᱭ ᱢᱮᱥᱮ? ᱢᱚᱱᱮ ᱢᱟᱹᱭᱞᱟᱹ ᱥᱟᱦᱟᱭ ᱛᱟᱢ᱾" ᱨᱟᱹᱦᱤ ᱟᱡ ᱵᱟᱵᱟ ᱫᱚ ᱨᱟᱸᱜᱟᱣ ᱠᱟᱛᱮ ᱜᱮ ᱞᱟᱹᱭ ᱠᱮᱫᱟᱭ, "ᱤᱧ ᱫᱚ ᱪᱮᱫ, ᱠᱩᱲᱤ ᱜᱤᱫᱽᱨᱟᱹᱭ ᱦᱟᱨᱟ ᱟᱠᱟᱱᱟ, ᱦᱩᱸᱥ ᱫᱚ ᱢᱮᱱᱟᱜ ᱛᱟᱢᱟ?" ᱨᱟᱹᱦᱤ ᱟᱡ ᱜᱚ ᱞᱟᱹᱭ ᱠᱟᱛᱮ ᱜᱮᱭ ᱥᱟᱦᱟᱭᱮᱱᱟᱭ᱾ ᱠᱟᱛᱷᱟ ᱫᱚ ᱰᱷᱮᱨ ᱫᱚ ᱵᱟᱝ ᱞᱟᱦᱟ ᱞᱮᱱᱟ᱾ ᱱᱚᱛᱮ ᱨᱟᱹᱦᱤ ᱫᱚ ᱥᱟᱣᱱᱟ ᱛᱟᱠᱚ ᱚᱲᱟᱜ ᱛᱮᱭ ᱪᱟᱞᱟᱜ ᱠᱟᱱᱟᱭ᱾ ᱢᱳᱵᱟᱭᱤᱞ ᱥᱩᱭᱤᱪ ᱚᱱ ᱠᱟᱛᱮ ᱟᱡ ᱵᱟᱵᱟᱭ ᱞᱟᱹᱭ ᱟᱫᱮᱭᱟ, ᱛᱮᱦᱮᱧ ᱫᱚ ᱵᱟᱭ ᱪᱟᱞᱟᱜ ᱠᱟᱱᱟ᱾ ᱚᱲᱟᱜ ᱨᱮ ᱟᱞᱚ ᱠᱚ ᱩᱭᱦᱟᱹᱨ ᱢᱟ᱾ ᱥᱟᱣᱱᱟ ᱫᱚ ᱥᱚᱡᱷᱮ ᱢᱚᱡᱷᱮ ᱚᱲᱟᱜ ᱫᱚ ᱵᱟᱭ ᱤᱫᱤ ᱞᱮᱫᱮᱭᱟ᱾ ᱟᱛᱳ ᱨᱮᱭᱟᱜ ᱥᱤᱞᱯᱤᱧ ᱡᱟᱱᱟᱞᱟ ᱵᱟᱹᱱᱩᱜ ᱯᱨᱟᱭᱢᱟᱨᱤ ᱥᱠᱩᱞ ᱨᱮᱠᱤᱱ ᱨᱟᱠᱟᱵ ᱮᱱᱟ᱾ ᱥᱟᱣᱱᱟ ᱫᱚ ᱟᱛᱳ ᱨᱮᱱ ᱜᱟᱛᱮ ᱠᱚᱲᱟ ᱯᱷᱳᱱ ᱟᱛᱮ ᱮ ᱦᱚᱦᱚ ᱟᱫᱮᱭᱟ᱾ ᱪᱮᱫ ᱪᱚᱠᱤᱱ ᱮᱠᱞᱟ ᱨᱮᱠᱤᱱ ᱵᱮᱸᱜᱟᱲ ᱠᱚᱪᱟ ᱠᱮᱫᱟ᱾ ᱩᱱᱤᱴᱟᱜ ᱠᱚᱲᱟ ᱫᱚ ᱟᱨᱦᱚᱸᱭ ᱪᱟᱞᱟᱣ ᱮᱱᱟ᱾ ᱨᱟᱦᱤ ᱫᱚ ᱥᱟᱣᱱᱟᱭ ᱠᱩᱞᱤ ᱠᱮᱫᱮᱭᱟ, "ᱪᱮᱫ ᱵᱮᱱ ᱜᱟᱞᱢᱟᱨᱟᱣ ᱠᱮᱫᱟ?" ᱥᱟᱣᱱᱟᱭ ᱞᱟᱹᱭ ᱠᱮᱫᱟ, ᱚᱲᱟᱜ ᱨᱮᱭᱟᱜ ᱥᱟᱱᱟᱢ ᱦᱩᱵᱤᱜᱚᱫ ᱵᱟᱲᱟᱭ ᱠᱟᱛᱮ ᱦᱤᱡᱩᱜ ᱟᱭ᱾ ᱢᱤᱫ ᱜᱷᱟᱹᱲᱤᱡ ᱛᱟᱭᱚᱢ ᱟᱛᱳ ᱨᱮᱱ ᱠᱚᱲᱟ ᱦᱮᱡ ᱮᱱᱟᱭ᱾ ᱥᱚᱸᱜᱮᱛᱮ ᱠᱟᱹᱢᱤ ᱡᱚᱝ ᱦᱚᱲᱟᱜ ᱵᱟᱹᱥᱠᱟᱹᱜ ᱫᱟᱠᱟ ᱞᱮᱠᱟ ᱴᱮᱣᱮᱧ ᱠᱟᱛᱮ ᱜᱷᱮᱸᱴ ᱫᱟᱠᱟᱭ ᱟᱹᱜᱩ ᱟᱠᱟᱫᱟ᱾ ᱛᱟᱨᱮᱱ ᱨᱮ ᱢᱤᱫᱴᱟᱝ ᱠᱟᱱᱛᱷᱟ᱾ ᱨᱟᱦᱤ ᱱᱚᱣᱟ ᱠᱚ ᱧᱮᱞ ᱠᱟᱛᱮ ᱦᱟᱦᱟᱲᱟᱜ ᱮᱱᱟᱭ᱾ ᱥᱟᱣᱱᱟᱭ ᱠᱩᱞᱤ ᱠᱤᱱᱟ, "ᱪᱮᱫ ᱵᱮᱯᱟᱨ ᱱᱚᱣᱟ ᱠᱚᱫᱚ?" ᱥᱟᱣᱱᱟᱭ ᱞᱟᱹᱭ ᱠᱮᱫᱟ, ᱵᱮᱯᱟᱨ ᱫᱚ ᱵᱟᱝ ᱵᱷᱟᱹᱜᱤᱭᱟ᱾ ᱟᱡ ᱜᱚᱜᱚ ᱵᱟᱭ ᱵᱚᱞᱚ ᱦᱚᱪᱚ ᱟᱹᱠᱤᱱᱟ᱾ ᱩᱱᱤ ᱫᱚ ᱵᱟᱯᱞᱟ ᱛᱮ ᱵᱟᱹᱦᱩ ᱟᱹᱜᱩᱭ ᱠᱷᱚᱡᱚᱜ ᱠᱟᱱᱟ᱾ ᱚᱱᱟᱛᱮ ᱛᱮᱦᱮᱧ ᱫᱚ ᱥᱠᱩᱞ ᱚᱲᱟᱜ ᱨᱮᱜᱮ ᱧᱤᱫᱟᱹ ᱟᱸᱜᱟᱭ ᱦᱩᱭᱩᱜᱼᱟ᱾ ᱨᱟᱦᱤ ᱫᱚ ᱨᱟᱹᱜᱤ ᱛᱮ ᱠᱟᱹᱦᱤᱥ ᱛᱮᱭ ᱛᱷᱟᱠᱟᱣ ᱮᱱᱟᱭ᱾ ᱠᱩᱢᱵᱽᱲᱩ ᱟᱹᱜᱩ ᱠᱟᱫ ᱫᱟᱠᱟ ᱦᱚᱸ ᱵᱟᱭ ᱡᱚᱢ ᱞᱮᱫᱟ᱾ ᱵᱮᱪᱟᱨᱤ ᱨᱟᱦᱤ ᱫᱩᱲᱩᱵ ᱠᱟᱛᱮ ᱜᱮ ᱧᱤᱫᱟᱹᱭ ᱟᱸᱜᱟ ᱠᱮᱫᱟ᱾ ᱥᱮᱛᱟᱜ ᱯᱟᱭᱟᱜ ᱯᱩᱭᱩᱜ ᱛᱮᱜᱮ ᱦᱚᱲ ᱠᱚᱦᱚᱸ ᱠᱚ ᱚᱰᱚᱠ ᱠᱟᱱᱟ᱾ ᱥᱟᱣᱱᱟ ᱛᱟᱹᱠᱤᱱ ᱦᱚᱸ ᱥᱠᱩᱞ ᱚᱲᱟᱜ ᱠᱷᱚᱱ ᱚᱰᱚᱠ ᱠᱟᱛᱮ ᱵᱩᱨᱩ ᱛᱟᱯᱚᱞ ᱵᱤᱨ ᱠᱤᱱ ᱵᱚᱞᱚᱭᱮᱱᱟ᱾ ᱵᱩᱨᱩ ᱡᱷᱟᱨᱱᱟ ᱫᱟᱜ ᱛᱮ ᱟᱵ ᱦᱩᱛᱩᱢ ᱚᱯᱥᱚᱨ ᱮᱱᱟ ᱠᱤᱱ᱾ ᱦᱚᱞᱟ ᱧᱤᱫᱟᱹ ᱨᱮᱱ ᱜᱟᱛᱮ ᱠᱚᱲᱟ ᱥᱮᱛᱟᱜ ᱧᱟᱯᱟᱢᱮ ᱦᱮᱡ ᱮᱱᱟᱭ᱾ ᱥᱮᱛᱟᱜ ᱵᱮᱲᱟ ᱵᱟᱹᱥᱭᱟᱹᱢ ᱮᱱᱟ᱾ ᱜᱩᱯᱤ ᱜᱤᱫᱽᱨᱟᱹ ᱠᱚᱦᱚᱸ ᱰᱟᱝᱨᱤ ᱢᱮᱨᱚᱢ ᱟᱛᱮᱫ ᱵᱤᱨ ᱛᱮᱠᱚ ᱟᱹᱜᱩ ᱟᱠᱟᱫ ᱠᱚᱣᱟ᱾ ᱜᱩᱯᱤ ᱜᱤᱫᱽᱨᱟᱹ ᱠᱚ ᱜᱟᱞᱢᱟᱨᱟᱣ ᱠᱟᱱᱟ, "ᱵᱟᱲᱟᱭᱟᱢ ᱭᱟ, ᱫᱷᱚᱱᱟ ᱫᱟ ᱵᱟᱹᱦᱩᱭ ᱟᱹᱜᱩ ᱟᱠᱟᱫᱮᱭᱟ᱾" ᱨᱟᱦᱤ ᱫᱚ ᱫᱟᱨᱮ ᱵᱩᱴᱟᱹ ᱫᱟᱱᱟᱝ ᱠᱷᱚᱱ ᱜᱩᱯᱤ ᱜᱤᱫᱽᱨᱟᱹ ᱠᱚᱣᱟᱜ ᱜᱟᱞᱢᱟᱨᱟᱣ ᱠᱟᱛᱷᱟᱭ ᱟᱸᱡᱚᱢ ᱠᱮᱫᱟ᱾ ᱮᱱᱠᱷᱟᱱ ᱧᱩᱛᱩᱢ ᱫᱚ ᱵᱮᱥ ᱴᱷᱤᱠ ᱵᱟᱭ ᱟᱸᱡᱚᱢ ᱞᱮᱫᱟ᱾ ᱫᱷᱚᱱᱟ ᱫᱟ ᱥᱮ ᱥᱟᱣᱱᱟ ᱫᱟ ᱵᱟᱭ ᱵᱩᱡᱷᱟᱹᱣ ᱧᱟᱢ ᱞᱮᱫᱟ᱾ ᱛᱚᱵᱮ ᱟᱹᱠᱤᱱᱟᱜ ᱜᱮᱠᱚ ᱜᱟᱞᱢᱟᱨᱟᱣ ᱠᱟᱱᱟ, ᱚᱱᱟ ᱫᱚ ᱴᱷᱤᱠ ᱮ ᱵᱩᱡᱷᱟᱹᱣ ᱠᱮᱫᱟ᱾ ᱨᱟᱦᱤ ᱫᱚ ᱨᱮᱸᱜᱮᱡ ᱛᱮᱦᱚᱸ ᱨᱤᱢᱤᱡᱷᱟᱹᱭ ᱵᱩᱡᱷᱟᱹᱣ ᱮᱫᱟᱭ᱾ ᱥᱟᱣᱱᱟᱭ ᱢᱮᱛᱟ ᱫᱮᱭᱟ, "ᱟᱫᱚ ᱨᱮᱸᱜᱮᱡ ᱛᱮ ᱚᱦᱚᱧ ᱛᱟᱦᱮᱸ ᱠᱚᱜᱼᱟ, ᱡᱟᱦᱟᱸᱜ ᱠᱟᱱ ᱜᱮ ᱟᱯᱮ ᱚᱲᱟᱜ ᱤᱫᱤᱧ ᱢᱮ᱾" ᱢᱮᱱᱠᱷᱟᱱ ᱨᱟᱦᱤ ᱱᱤᱭᱟᱹ ᱫᱷᱟᱣ ᱫᱚ ᱵᱟᱝ ᱠᱟᱛᱮᱫ ᱛᱟᱭᱚᱢ ᱫᱟᱢ ᱠᱷᱟᱱ ᱵᱷᱟᱹᱜᱤ ᱠᱚᱜᱼᱟ᱾ "ᱵᱟᱝ ᱥᱟᱣᱱᱟ, ᱚᱱᱟ ᱫᱚ ᱵᱟᱝ ᱦᱩᱭ ᱫᱟᱲᱮᱭᱟᱜᱼᱟ᱾" "ᱪᱮᱫᱟᱜ ᱵᱟᱝ ᱦᱩᱭ ᱫᱟᱲᱮᱭᱟᱜᱼᱟ ᱨᱟᱦᱤ?" "ᱵᱟᱝ ᱦᱩᱭ ᱫᱟᱲᱮᱭᱟᱜᱼᱟ, ᱪᱮᱫᱟᱜ ᱥᱮ ᱤᱧ ᱫᱚ ᱟᱢᱤᱡ ᱜᱤᱫᱽᱨᱟᱹ ᱨᱮᱱᱤᱧ ᱮᱸᱜᱟᱛᱚᱜ ᱠᱟᱱᱟ᱾" "ᱞᱟᱦᱟ ᱛᱚ ᱵᱟᱢ ᱞᱟᱹᱭ ᱞᱮᱫᱟ?" ᱥᱟᱣᱱᱟᱣᱟᱜ ᱦᱟᱦᱟᱲᱟᱜ ᱠᱩᱠᱞᱤ᱾ ᱨᱟᱦᱤ ᱨᱟᱜ ᱨᱟᱜ ᱛᱮ ᱞᱟᱹᱭ ᱠᱮᱫᱟ, "ᱦᱮᱸ ᱥᱟᱣᱱᱟ, ᱟᱢ ᱫᱚᱢ ᱜᱤᱫᱽᱨᱟᱹ ᱟᱯᱟᱛᱚᱜ ᱠᱟᱱᱟ, ᱤᱧ ᱫᱚ ᱟᱫᱚ ᱚᱲᱟᱜ ᱚᱦᱚᱧ ᱨᱩᱣᱟᱹᱲ ᱠᱚᱜᱼᱟ᱾" ᱟᱹᱰᱤ ᱠᱚᱨᱚᱡ ᱢᱚᱴᱚᱡ ᱠᱟᱛᱮ ᱚᱲᱟᱜ ᱛᱮᱭ ᱤᱫᱤ ᱠᱮᱫᱮᱭᱟᱭ᱾ ᱢᱮᱱᱠᱷᱟᱱ ᱨᱟᱦᱤ ᱪᱮᱫ ᱮ ᱧᱮᱞ ᱮᱫᱟ? ᱪᱮᱫ ᱮ ᱠᱩᱠᱢᱩ ᱞᱮᱫᱟᱭ? ᱪᱮᱫ ᱮ ᱩᱭᱦᱟᱹᱨ ᱞᱮᱫᱟ ᱚᱱᱟ ᱠᱷᱚᱱ ᱩᱞᱴᱟᱹ? ᱥᱟᱣᱱᱟ ᱛᱟᱠᱚ ᱚᱲᱟᱜ ᱨᱮ ᱫᱩᱲᱩᱵ ᱛᱤᱸᱜᱩᱱ ᱴᱷᱟᱶ ᱢᱟ ᱨᱟᱪᱟ ᱜᱮ, ᱢᱤᱫᱴᱟᱝ ᱯᱟᱨᱠᱚᱢ ᱵᱤᱞ ᱞᱮᱠᱟ ᱠᱩᱲᱤᱭᱟᱹ ᱚᱲᱟᱜ ᱨᱟᱪᱟ ᱨᱮᱠᱤᱱ ᱛᱤᱸᱜᱩ ᱟᱠᱟᱱᱟ᱾ ᱴᱟᱴᱤ ᱥᱤᱞᱯᱤᱧ ᱞᱟᱰᱟᱜ ᱠᱟᱛᱮᱫ ᱤᱸᱜᱩᱫ ᱤᱸᱜᱩᱫ ᱛᱮ ᱥᱟᱣᱱᱟ ᱟᱡ ᱜᱚ ᱚᱰᱚᱠ ᱦᱮᱡ ᱮᱱᱟᱭ᱾ ᱵᱩᱰᱷᱤ ᱜᱚᱜᱚᱭ ᱞᱟᱹᱭ ᱠᱮᱫᱟ, "ᱦᱮᱸᱫᱟ ᱵᱮᱴᱟ, ᱪᱮᱫᱟᱜ ᱫᱚ ᱵᱟᱦᱨᱮ ᱨᱮᱫᱚ ᱵᱮᱱ ᱛᱟᱦᱮᱸ ᱠᱟᱱ ᱛᱤᱧᱟ? ᱱᱚᱰᱮ ᱜᱮᱵᱮᱱ ᱛᱟᱦᱮᱸ ᱠᱚᱜᱼᱟ᱾ ᱤᱧ ᱜᱮ ᱵᱟᱝᱠᱷᱟᱱ ᱵᱟᱦᱨᱮ ᱯᱤᱸᱰᱟᱹ ᱨᱤᱧ ᱜᱤᱛᱤᱡ ᱠᱚᱜᱼᱟ᱾ ᱦᱟᱯᱮ, ᱨᱟᱪᱟ ᱨᱮᱜᱮ ᱯᱟᱨᱠᱚᱢᱤᱧ ᱵᱤᱞ ᱟᱵᱮᱱ ᱜᱮ᱾" ᱨᱟᱦᱤ ᱱᱚᱣᱟ ᱠᱚ ᱧᱮᱞ ᱠᱟᱛᱮᱫ ᱵᱚᱦᱚᱜ ᱟᱹᱪᱩᱨ ᱟᱠᱟᱱ ᱛᱟᱭᱟ᱾ ᱪᱮᱫ ᱮ ᱧᱮᱞ ᱫᱟ? ᱱᱚᱣᱟ ᱫᱚ ᱪᱤᱠᱨᱟᱹᱱ ᱦᱚᱲᱟᱜ ᱚᱲᱟᱜ᱾ ᱛᱤᱸᱜᱩ ᱨᱮ ᱵᱟᱭ ᱛᱟᱦᱮᱸ ᱫᱟᱲᱮᱭᱟᱫᱟᱭ᱾ ᱵᱚᱦᱚᱜ ᱟᱹᱪᱩᱨ ᱠᱟᱛᱮᱫ ᱠᱩᱲᱤᱭᱟᱹ ᱚᱲᱟᱜ ᱯᱤᱸᱰᱟᱹ ᱨᱮᱜᱮᱭ ᱜᱤᱛᱤᱡ ᱩᱛᱟᱹᱨ ᱮᱱᱟ᱾ ᱥᱟᱣᱱᱟᱭ ᱮᱲᱮ ᱟᱠᱟᱫᱮᱭᱟᱭ, ᱫᱷᱚᱠᱟᱣ ᱟᱠᱟᱫᱮᱭᱟᱭ᱾ ᱱᱟᱣᱟ ᱵᱟᱹᱦᱩ ᱧᱮᱧᱮᱞ ᱦᱮᱡ ᱟᱱ ᱦᱚᱲ ᱠᱚᱜᱮ ᱟᱵ ᱦᱩᱛᱩᱢ ᱠᱟᱛᱮᱫ ᱨᱟᱦᱤ ᱠᱚ ᱪᱮᱴᱷᱟ ᱠᱮᱫᱮᱭᱟ᱾ ᱫᱟᱠᱟ ᱠᱚ ᱡᱚᱢ ᱦᱚᱪᱚ ᱠᱮᱫᱮᱭᱟ᱾ ᱟᱹᱭᱩᱵ ᱵᱮᱲᱟ ᱟᱹᱛᱩ ᱨᱮᱱ ᱢᱟᱹᱡᱷᱤ ᱢᱟᱯᱟᱡᱤ ᱠᱚ ᱨᱟᱦᱤᱭᱟᱜ ᱥᱟᱱᱟᱢ ᱠᱚ ᱠᱩᱞᱤ ᱠᱮᱫᱮᱭᱟ, ᱯᱮᱲᱟ ᱦᱚᱲᱚᱜ ᱞᱮᱠᱟ ᱥᱮ ᱪᱤᱨᱚᱠ ᱡᱤᱵᱚᱱ ᱛᱟᱦᱮᱸ ᱞᱟᱹᱜᱤᱫ᱾ ᱨᱟᱦᱤ ᱴᱷᱮᱱ ᱢᱤᱫᱴᱟᱝ ᱜᱮ ᱞᱟᱹᱭ ᱵᱮᱜᱚᱨ ᱦᱚᱨ ᱵᱟᱝ ᱛᱟᱦᱮᱸ ᱠᱟᱱ ᱛᱟᱭᱟ᱾ ᱞᱟᱹᱭ ᱠᱮᱫᱟᱭ, "ᱪᱤᱨᱚᱠ ᱡᱤᱵᱚᱱ ᱞᱟᱹᱜᱤᱫ ᱜᱤᱧ ᱦᱮᱡ ᱟᱠᱟᱱᱟ, ᱨᱩᱣᱟᱹᱲ ᱪᱟᱞᱟᱜ ᱫᱚ ᱵᱟᱝ᱾" ᱫᱚᱥᱟᱨ ᱦᱤᱞᱳᱜ ᱥᱮᱛᱟᱜ ᱥᱮᱛᱟᱜ ᱜᱮ ᱨᱟᱦᱤᱭᱟᱜ ᱟᱯᱟ ᱵᱟᱨᱮ ᱟᱛᱳ ᱛᱮ ᱠᱷᱚᱵᱚᱨ ᱞᱟᱹᱜᱤᱫ ᱦᱚᱲ ᱠᱚ ᱪᱟᱞᱟᱣ ᱮᱱᱟ᱾ ᱨᱟᱦᱤ ᱫᱚ ᱥᱟᱨᱟ ᱫᱤᱱ ᱪᱮᱫ ᱠᱚᱪᱚᱭ ᱟᱹᱰᱤ ᱩᱭᱦᱟᱹᱨ ᱵᱷᱟᱵᱽᱱᱟᱭᱮᱱᱟᱭ᱾ ᱢᱤᱫ ᱫᱤᱱ ᱛᱮᱜᱮ ᱟᱹᱰᱤᱱᱟᱜ ᱜᱮᱭ ᱵᱟᱲᱟᱭ ᱠᱮᱫᱟ᱾ ᱥᱟᱣᱱᱟ ᱟᱥᱚᱞ ᱧᱩᱛᱩᱢ ᱫᱚ ᱫᱷᱚᱱᱮᱥᱥᱚᱨ ᱠᱟᱱᱟ, ᱦᱚᱲ ᱫᱚ ᱫᱷᱚᱱᱟ ᱠᱚ ᱦᱚᱦᱚᱣᱟᱭᱟ᱾ ᱟᱨ ᱩᱱᱤ ᱫᱚ ᱚᱯᱷᱤᱥᱟᱨ ᱢᱟ ᱵᱟᱝ ᱜᱮ, ᱪᱮᱫ ᱚᱯᱷᱤᱥ ᱨᱮᱜᱮ ᱵᱟᱭ ᱠᱟᱹᱢᱤᱭᱟ᱾ ᱫᱷᱚᱱᱟ ᱫᱚ ᱜᱩᱡᱽᱨᱟᱴ ᱫᱟᱞᱟᱱ ᱠᱟᱹᱢᱤᱭ ᱪᱟᱞᱟᱣ ᱞᱮᱱᱟ᱾ ᱚᱞᱚᱜ ᱯᱟᱲᱦᱟᱣ ᱨᱮᱢᱟ ᱢᱮᱴᱨᱤᱠ ᱦᱚᱸ ᱵᱟᱭ ᱯᱟᱥ ᱟᱠᱟᱫᱟ᱾ ᱨᱟᱦᱤ ᱢᱤᱫ ᱰᱚᱸᱰᱮᱠ ᱦᱚᱸ ᱛᱟᱦᱮᱱ ᱵᱟᱝ ᱥᱟᱱᱟ ᱞᱮᱫᱮᱭᱟ᱾ ᱢᱮᱱᱠᱷᱟᱱ ᱜᱚ ᱵᱟᱵᱟ ᱛᱟᱠᱚ ᱴᱷᱮᱱ ᱦᱚᱸᱛᱚ ᱵᱟᱭ ᱨᱩᱣᱟᱹᱲ ᱫᱟᱲᱮᱭᱟᱜ ᱠᱟᱱᱟ᱾ ᱟᱹᱰᱤ ᱠᱚᱥᱴᱚ ᱢᱮᱫ ᱫᱟᱜ ᱥᱟᱞᱟᱜ ᱨᱟᱦᱤ ᱧᱤᱫᱟᱹᱭ ᱟᱸᱜᱟ ᱠᱮᱫᱟ᱾ ᱥᱮᱛᱟᱜ ᱟᱵ ᱦᱩᱛᱩᱢ ᱢᱮᱱᱛᱮ ᱵᱤᱨ ᱥᱮᱫ ᱮ ᱪᱟᱞᱟᱣ ᱮᱱᱟᱭ᱾ ᱵᱟᱹᱭᱥᱟᱹᱢ ᱥᱮᱫ ᱨᱟᱦᱤ ᱫᱚ ᱟᱡ ᱵᱟᱵᱟ ᱛᱟᱠᱚ ᱟᱹᱛᱩ ᱚᱲᱟᱜ ᱛᱮᱠᱚ ᱥᱮᱴᱮᱨ ᱮᱱᱟ᱾ ᱨᱟᱦᱤ ᱚᱲᱟᱜ ᱨᱮ ᱵᱟᱹᱱᱩᱭᱟ᱾ ᱥᱮᱛᱟᱜ ᱠᱷᱚᱱ ᱠᱚ ᱯᱟᱸᱡᱟᱭᱮ ᱠᱟᱱᱟ᱾ ᱵᱤᱨ ᱨᱮᱭᱟᱜ ᱢᱤᱫ ᱫᱟᱨᱮ ᱨᱮᱠᱚ ᱯᱟᱸᱡᱟ ᱧᱟᱢ ᱠᱮᱫᱮᱭᱟ᱾ ᱨᱟᱦᱤ ᱫᱚᱭ ᱟᱠᱟᱣ ᱟᱠᱟᱱᱟ᱾ ᱯᱷᱤᱛᱟᱹ ᱞᱟᱜᱟᱣ ᱢᱳᱵᱟᱭᱤᱞ ᱦᱚᱴᱚᱜ ᱨᱮ ᱢᱮᱱᱟᱜᱼᱟ, ᱥᱟᱶᱛᱮ ᱟᱭᱟᱜ ᱛᱤᱛᱮ ᱢᱤᱫᱴᱟᱝ ᱚᱞ ᱟᱠᱟᱫᱟᱭ, "ᱤᱧᱟᱹᱜ ᱜᱚᱡ ᱞᱟᱹᱜᱤᱫ ᱤᱧ ᱜᱮ ᱫᱟᱭᱤ᱾ ᱵᱤᱱ ᱵᱩᱡᱽ ᱵᱟᱲᱟᱭᱟᱱ ᱦᱚᱲ ᱥᱟᱶ ᱢᱳᱵᱟᱭᱤᱞ ᱫᱩᱞᱟᱹᱲ ᱜᱮ ᱤᱧᱟᱹᱜ ᱠᱟᱞ᱾ ᱢᱳᱵᱟᱭᱤᱞ ᱜᱮ ᱤᱧᱟᱹᱜ ᱢᱚᱱᱮ ᱨᱮᱱᱟᱜ ᱢᱟᱹᱭᱞᱟᱹ ᱠᱮᱫ ᱛᱤᱧᱟᱭ᱾ ᱜᱚᱴᱟ ᱦᱚᱲᱢᱚ ᱨᱮ ᱢᱟᱹᱭᱞᱟᱹ ᱯᱮᱨᱮᱡ ᱟᱠᱟᱱᱟ᱾ ᱜᱚᱜᱚ, ᱟᱢ ᱴᱷᱮᱱ ᱤᱠᱟᱹᱧ ᱠᱷᱚᱡᱚᱜ ᱠᱟᱱᱟ᱾ ᱤᱧ ᱜᱮ ᱟᱢᱤᱡ ᱥᱟᱫᱷᱮᱨ ᱨᱟᱦᱤ ᱵᱤᱴᱤ᱾" ᱟᱸᱡᱚᱢ ᱠᱮᱫ ᱛᱟᱵᱚᱱᱟᱯᱮ ᱠᱟᱹᱦᱱᱤ ᱢᱟᱹᱭᱞᱟᱹ, ᱞᱟᱹᱭ ᱠᱮᱫᱟᱭ ᱥᱟᱨᱚᱫᱟ ᱯᱨᱚᱥᱟᱫᱽ ᱠᱤᱥᱠᱩ᱾